ᱧᱮᱞᱟᱵᱚᱱ ᱛᱮᱦᱮᱧᱟᱜ ᱟᱨᱦᱚᱸ ᱮᱴᱟᱜ ᱠᱷᱚᱵᱚᱨ᱾ ᱥᱟᱱᱛᱟᱲ ᱠᱚ ᱠᱚᱢᱯᱤᱴᱤᱥᱚᱱ ᱨᱮ ᱫᱟᱣ ᱦᱟᱛᱟᱣ ᱦᱚᱪᱚ ᱠᱚ ᱞᱟᱹᱜᱤᱫ ᱛᱮ ᱟᱨ ᱢᱟᱨᱟᱝ ᱥᱮᱱ ᱞᱟᱦᱟᱜ ᱞᱟᱹᱜᱤᱫ ᱛᱮ ᱡᱷᱟᱲᱠᱷᱚᱸᱰ ᱨᱮᱭᱟᱜ ᱡᱟᱢᱛᱟᱲᱟ ᱨᱮ ᱡᱩᱣᱟᱹᱱ ᱠᱚᱲᱟ ᱠᱚ ᱥᱟᱯᱲᱟᱣ ᱟᱠᱟᱫᱟ ᱠᱚ ᱡᱷᱟᱲᱠᱷᱚᱸᱰ ᱥᱟᱱᱛᱟᱲ ᱰᱟᱱᱥ ᱪᱟᱢᱯᱤᱭᱟᱱᱥᱤᱯ ᱥᱤᱡᱚᱱ 2 ᱨᱮᱱᱟᱜ, ᱡᱟᱦᱟᱸ ᱨᱮ ᱡᱚᱡᱽ ᱞᱮᱠᱟᱛᱮ ᱥᱮᱴᱮᱨᱚᱜ ᱠᱟᱱᱟᱭ ᱰᱟᱱᱥ ᱯᱞᱟᱥ ᱥᱤᱡᱚᱱ 4 ᱨᱮᱱ ᱣᱤᱱᱟᱨ ᱠᱟᱨᱛᱤᱠ ᱨᱟᱡᱟ᱾ ᱵᱚᱞᱤᱣᱩᱰ ᱯᱷᱤᱞᱢ ᱤᱱᱰᱟᱥᱴᱨᱤ ᱞᱮᱠᱟᱜᱮ ᱥᱟᱱᱛᱟᱞᱤ ᱯᱷᱤᱞᱢ ᱤᱱᱰᱟᱥᱴᱨᱤ ᱨᱮᱦᱚᱸ ᱢᱟᱲᱟᱝ ᱥᱮᱫ ᱞᱟᱦᱟ ᱤᱫᱤᱜ ᱠᱟᱱᱟ᱾ ᱟᱨ ᱥᱟᱶᱛᱮ ᱧᱮᱞ ᱧᱟᱢᱚᱜ ᱠᱟᱱᱟ ᱡᱮ ᱱᱤᱛ ᱥᱟᱱᱛᱟᱞᱤ ᱯᱷᱤᱞᱢ ᱤᱱᱰᱟᱥᱴᱨᱤ ᱨᱮᱦᱚᱸ ᱟᱹᱰᱤ ᱞᱮᱠᱟᱱᱟᱜ ᱱᱤᱛ ᱠᱚᱢᱯᱤᱴᱤᱥᱚᱱ ᱠᱚᱦᱚᱸ ᱦᱩᱭᱩᱜ ᱠᱟᱱᱟ᱾ ᱱᱚᱣᱟ ᱢᱩᱫᱽᱨᱮ ᱜᱟᱞᱢᱟᱨᱟᱣ ᱞᱮᱠᱷᱟᱱ ᱡᱷᱟᱲᱠᱷᱚᱸᱰ ᱯᱚᱱᱚᱛ ᱨᱮᱭᱟᱜ ᱥᱟᱱᱛᱷᱟᱞ ᱯᱟᱨᱜᱟᱱᱟ ᱨᱮ ᱦᱩᱭᱩᱜ ᱞᱟᱹᱜᱤᱫ ᱱᱤᱭᱟᱹ ᱥᱮᱨᱢᱟ ᱨᱮᱭᱟᱜ ᱡᱷᱟᱲᱠᱷᱚᱸᱰ ᱥᱟᱱᱛᱷᱟᱞ ᱰᱟᱱᱥ ᱪᱟᱢᱯᱤᱭᱟᱱᱥᱤᱯ ᱥᱤᱡᱚᱱ 2 ᱨᱮᱭᱟᱜ ᱚᱰᱤᱥᱚᱱ᱾ ᱱᱚᱣᱟ ᱚᱰᱤᱥᱚᱱ ᱫᱚ ᱡᱷᱟᱲᱠᱷᱚᱸᱰ, ᱵᱟᱝᱜᱟᱞ ᱟᱨ ᱳᱰᱤᱥᱟ ᱨᱮ ᱦᱩᱭᱩᱜ ᱞᱟᱹᱜᱤᱫ᱾ ᱱᱚᱣᱟ ᱰᱟᱱᱥ ᱠᱚᱢᱯᱤᱴᱤᱥᱚᱱ ᱨᱮ ᱮᱠᱮᱱ ᱴᱨᱟᱭᱤᱵ ᱢᱚᱛᱚ ᱜᱮ ᱫᱟᱣ ᱠᱚ ᱦᱟᱢᱮᱴ ᱫᱟᱲᱮᱭᱟᱜᱼᱟ᱾ ᱱᱚᱣᱟ ᱚᱰᱤᱥᱚᱱ ᱨᱮᱭᱟᱜ ᱚᱠᱛᱚ ᱠᱚᱫᱚ ᱦᱩᱭᱩᱜ ᱠᱟᱱᱟ ᱡᱷᱟᱲᱠᱷᱚᱸᱰ ᱡᱟᱢᱛᱟᱲᱟ ᱨᱮ 5 ᱢᱟᱭ ᱦᱤᱞᱳᱜ, ᱡᱟᱢᱥᱮᱫᱽᱯᱩᱨ ᱨᱮᱫᱚ 17 ᱡᱩᱞᱟᱭ ᱦᱤᱞᱳᱜ, ᱨᱟᱸᱪᱤ ᱨᱮᱫᱚ 31 ᱡᱩᱞᱟᱭ ᱦᱤᱞᱳᱜ, ᱵᱳᱠᱟᱨᱳ ᱨᱮᱫᱚ 19 ᱟᱜᱚᱥᱴ ᱦᱤᱞᱳᱜ, ᱫᱷᱟᱱᱵᱟᱫᱽ ᱨᱮᱫᱚ 11 ᱥᱤᱛᱚᱢᱵᱚᱨ ᱦᱤᱞᱳᱜ, ᱫᱩᱢᱠᱟ ᱨᱮᱫᱚ 25 ᱥᱮᱯᱴᱮᱢᱵᱚᱨ ᱦᱤᱞᱳᱜ, ᱣᱮᱥᱴ ᱵᱮᱝᱜᱚᱞ ᱯᱚᱱᱚᱛ ᱨᱮᱭᱟᱜ ᱟᱥᱟᱱᱥᱳᱞ ᱨᱮ 22 ᱢᱟᱭ ᱦᱤᱞᱳᱜ, ᱫᱩᱨᱜᱟᱯᱩᱨ ᱨᱮ 5 ᱡᱩᱱ ᱦᱤᱞᱳᱜ, ᱢᱚᱫᱷᱩᱠᱩᱱᱰᱟ ᱨᱮ 22 ᱡᱩᱱ ᱦᱤᱞᱳᱜ, ᱠᱳᱞᱠᱟᱛᱟ ᱨᱮ 19 ᱡᱩᱱ ᱦᱤᱞᱳᱜ ᱟᱨ ᱳᱰᱤᱥᱟ ᱯᱚᱱᱚᱛ ᱨᱮᱭᱟᱜ ᱵᱟᱨᱤᱯᱟᱫᱟ ᱨᱮ 3 ᱡᱩᱱ ᱦᱤᱞᱳᱜ ᱦᱩᱭᱩᱜᱼᱟ ᱡᱷᱟᱲᱠᱷᱚᱸᱰ ᱥᱟᱱᱛᱟᱞ ᱰᱟᱱᱥ ᱪᱟᱢᱯᱤᱭᱟᱱᱥᱤᱯ ᱥᱤᱡᱚᱱ 2 ᱨᱮᱭᱟᱜ ᱚᱰᱤᱥᱚᱱ᱾ ᱱᱚᱣᱟ ᱰᱟᱱᱥ ᱪᱟᱢᱯᱤᱭᱟᱱᱥᱤᱯ ᱨᱮ ᱡᱟᱡᱮᱥ ᱞᱮᱠᱟᱛᱮ ᱥᱮᱴᱮᱨᱚᱜ ᱠᱟᱱᱟᱭ ᱰᱟᱱᱥ ᱯᱞᱟᱥ ᱥᱤᱡᱚᱱ 4 ᱨᱮᱱ ᱣᱤᱱᱟᱨ ᱠᱟᱨᱛᱤᱠ ᱨᱟᱡᱟ᱾ ᱱᱚᱣᱟ ᱥᱟᱱᱛᱟᱞ ᱰᱟᱱᱥ ᱥᱤᱡᱚᱱ 2 ᱨᱮᱭᱟᱜ ᱡᱟᱦᱟᱸ ᱥᱟᱯᱲᱟᱣ ᱠᱟᱫᱟᱭ ᱡᱟᱢᱛᱟᱲᱟ ᱨᱤᱱᱤᱡ ᱟᱞᱳᱠ ᱥᱚᱨᱮᱱ, ᱩᱱᱤᱭᱟᱜ ᱞᱟᱹᱭ ᱡᱮ ᱟᱹᱫᱤᱵᱟᱹᱥᱤ ᱜᱟᱛᱟᱠ ᱨᱮᱱ ᱦᱚᱲ ᱠᱚ ᱱᱚᱣᱟ ᱥᱟᱱᱛᱟᱞ ᱠᱚᱢᱯᱤᱴᱤᱥᱚᱱ ᱰᱟᱱᱥ ᱦᱚᱛᱮᱡ ᱛᱮ ᱡᱟᱛᱮ ᱟᱹᱫᱤᱵᱟᱹᱥᱤ ᱜᱟᱛᱟᱠ ᱨᱮᱱ ᱦᱚᱲ ᱠᱚ ᱢᱟᱲᱟᱝ ᱥᱮᱫ ᱠᱚ ᱞᱟᱦᱟᱜ ᱢᱟ ᱟᱨ ᱮᱴᱟᱜ ᱠᱚᱢᱯᱤᱴᱤᱥᱚᱱ ᱨᱮ ᱫᱟᱣ ᱠᱚ ᱦᱟᱛᱟᱣ ᱢᱟ᱾ ᱱᱚᱣᱟ ᱪᱟᱢᱯᱤᱭᱟᱱᱥᱤᱯ ᱨᱮᱭᱟᱜ ᱜᱨᱟᱱᱰ ᱯᱷᱤᱱᱟᱞᱤ ᱫᱚ ᱦᱩᱭᱩᱜᱼᱟ 6 ᱱᱚᱵᱷᱮᱢᱵᱚᱨ 2022 ᱦᱤᱞᱳᱜ ᱡᱟᱢᱛᱟᱲᱟ ᱨᱮᱭᱟᱜ ᱫᱩᱞᱟᱹᱰᱤ ᱦᱚᱞ ᱨᱮ᱾ ᱟᱞᱳᱠ ᱥᱚᱨᱮᱱ ᱱᱚᱣᱟ ᱦᱚᱸ ᱞᱟᱹᱭ ᱠᱟᱜᱼᱟ ᱡᱮ ᱱᱚᱣᱟ ᱠᱟᱹᱢᱤ ᱦᱚᱨᱟ ᱨᱮ ᱢᱟᱨᱟᱝ ᱯᱮᱲᱟ ᱞᱮᱠᱟᱛᱮ ᱥᱮᱴᱮᱨ ᱛᱟᱦᱮᱱᱟᱭ ᱡᱷᱟᱲᱠᱷᱚᱸᱰ ᱯᱚᱱᱚᱛ ᱨᱮᱱ ᱥᱤᱨᱟᱹ ᱢᱚᱱᱛᱨᱤ ᱦᱮᱢᱚᱱᱛ ᱥᱚᱨᱮᱱ ᱟᱨ ᱵᱟᱝᱠᱷᱟᱱ ᱩᱱᱤ ᱨᱮᱱ ᱵᱚᱭᱦᱟ MLA Basant Soren. Bureau Report, Tribe TV.